ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱟᱢᱮᱨᱤᱠᱟ ᱫᱤᱥᱚᱢ ᱨᱮᱱᱟᱜ ᱠᱟᱞᱤᱯᱷᱳᱨᱱᱤᱭᱟ ᱱᱟᱜᱟᱨ ᱥᱩᱯᱩᱨ ᱵᱤᱨ ᱨᱮ ᱥᱮᱸᱜᱮᱞ ᱞᱟᱜᱟᱣ ᱠᱟᱛᱮ ᱠᱟᱞᱤᱯᱷᱳᱨᱱᱤᱭᱟ ᱨᱮᱱᱟᱜ ᱢᱤᱫ ᱱᱟᱜᱟᱨ ᱞᱚ ᱛᱚᱨᱚᱡ ᱟᱠᱟᱱᱟ᱾ ᱫᱷᱟᱹᱜᱟᱹᱣ ᱫᱷᱟᱹᱜᱟᱹᱣ ᱡᱩᱞᱩᱜ ᱠᱟᱱ ᱥᱮᱸᱜᱮᱞ ᱛᱮ ᱯᱮ ᱢᱟᱦᱟ ᱵᱷᱤᱛᱤᱨ ᱨᱮ ᱵᱩᱨᱩ ᱵᱤᱨ ᱜᱨᱤᱱᱵᱷᱤᱞᱮ ᱱᱟᱜᱟᱨ ᱞᱚ ᱛᱚᱨᱚᱡ ᱥᱟᱶᱛᱮ ᱠᱚᱞᱯᱷᱟᱠᱚᱥ ᱧᱩᱛᱩᱢᱟᱱ ᱱᱟᱜᱟᱨ ᱨᱮᱦᱚᱸ ᱥᱮᱸᱜᱮᱞ ᱞᱟᱜᱟᱣ ᱟᱠᱟᱱᱟ᱾ ᱚᱸᱰᱮ ᱛᱟᱦᱮᱸ ᱠᱟᱱ 60ᱴᱤ ᱚᱲᱟᱜ ᱥᱟᱶᱛᱮ ᱜᱟᱹᱰᱤ ᱢᱚᱴᱚᱨ ᱡᱷᱚᱛᱚ ᱞᱚ ᱛᱚᱨᱚᱡ ᱟᱠᱟᱱᱟ᱾ ᱚᱸᱰᱮ ᱠᱚ ᱛᱟᱦᱮᱸ ᱠᱟᱱ ᱦᱚᱲ ᱠᱚ ᱮᱴᱟᱜ ᱡᱟᱭᱜᱟ ᱠᱚ ᱩᱪᱟᱹᱲ ᱟᱠᱟᱫ ᱠᱚᱣᱟ᱾ ᱠᱟᱴ ᱨᱮᱱᱟᱜ ᱚᱲᱟᱜ ᱠᱚ ᱵᱮᱱᱟᱣ ᱞᱮᱫ ᱠᱷᱟᱹᱛᱤᱨ ᱥᱮᱸᱜᱮᱞ ᱞᱟᱜᱟᱣ ᱟᱠᱟᱱᱟ ᱢᱮᱱᱛᱮ ᱵᱟᱲᱟᱭ ᱟᱠᱟᱱᱟ᱾ ᱵᱚᱛᱚᱨᱟᱱ ᱥᱮᱸᱜᱮᱞ ᱧᱮᱞᱛᱮ 10,000 ᱟᱹᱛᱩ ᱨᱤᱱ ᱦᱚᱲ ᱠᱚ ᱵᱚᱛᱚᱨ ᱡᱚᱝ ᱠᱟᱱᱟ᱾ ᱫᱚᱥᱟᱨ ᱠᱷᱚᱵᱚᱨ, ᱚᱞ ᱫᱚᱭ ᱢᱟᱲᱟᱝ ᱢᱮᱭᱟ, ᱚᱞ ᱫᱚᱭ ᱪᱟᱞᱟᱠ ᱢᱮᱭᱟ, ᱚᱞ ᱫᱚᱭ ᱜᱚᱲᱚ ᱟᱢᱟ, ᱚᱞ ᱫᱚᱭ ᱥᱩᱛᱩᱜ ᱢᱮᱭᱟ, ᱚᱞ ᱫᱚ ᱵᱟᱵᱮᱨ ᱠᱟᱱᱟ, ᱟᱵᱚ ᱡᱷᱚᱛᱚᱭ ᱛᱚᱞ ᱫᱚᱦᱚ ᱵᱚᱱᱟ, ᱚᱞ ᱫᱚᱭ ᱤᱞᱟᱱᱟ, ᱫᱤᱥᱚᱢ ᱫᱤᱥᱚᱢᱮ ᱫᱟᱬᱟ ᱦᱚᱪᱚ ᱢᱮᱭᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱞᱚᱠ ᱵᱤᱨ ᱦᱚᱲ ᱜᱷᱟᱨᱚᱸᱡᱽ ᱨᱮᱱᱟᱜ ᱠᱷᱚᱵᱚᱨ᱾ ᱵᱟᱭᱟ ᱢᱟᱝᱠᱤᱲᱤᱭᱟᱹ ᱛᱟᱠᱚᱣᱟᱜ ᱡᱟᱹᱛ ᱫᱚ ᱡᱷᱚᱛᱚ ᱠᱷᱚᱱ ᱦᱩᱰᱤᱧ ᱡᱟᱹᱛ ᱠᱟᱱᱟ ᱟᱵᱚ ᱟᱹᱫᱤᱵᱟᱹᱥᱤ ᱵᱷᱤᱛᱤᱨ ᱠᱷᱚᱱ᱾ ᱵᱟᱭᱟ ᱢᱟᱝᱠᱤᱲᱤᱭᱟᱹ ᱛᱤᱠᱤᱱ ᱫᱚ 2010 ᱥᱮᱨᱢᱟ ᱨᱮ 10 ᱪᱟᱱᱚᱪ ᱠᱤᱱ ᱯᱟᱥ ᱞᱮᱫᱼᱟ᱾ ᱢᱟᱝᱠᱤᱲᱤᱭᱟᱹ ᱡᱟᱹᱛ ᱵᱷᱤᱛᱤᱨ ᱠᱷᱚᱱ ᱱᱩᱠᱤᱱ ᱫᱚ ᱯᱩᱭᱞᱩ 10 ᱪᱟᱱᱚᱪ ᱠᱤᱱ ᱯᱟᱥ ᱟᱠᱟᱫᱼᱟ᱾ ᱱᱟᱞᱦᱟ ᱛᱩᱢᱟᱹᱞ ᱠᱟᱛᱮ ᱟᱹᱰᱤ ᱦᱟᱨᱠᱮᱛ ᱛᱮᱠᱤᱱ 10 ᱪᱟᱱᱚᱪ ᱠᱤᱱ ᱯᱟᱥ ᱞᱮᱫᱼᱟ᱾ ᱠᱷᱚᱵᱚᱨ ᱠᱷᱚᱱ ᱵᱟᱲᱟᱭ ᱟᱠᱟᱱᱟ ᱡᱮ ᱢᱚᱭᱩᱨᱵᱷᱚᱸᱡᱽ ᱦᱚᱱᱚᱛ ᱨᱤᱱ ᱦᱚᱱᱚᱛ ᱜᱚᱢᱠᱮ ᱵᱟᱭᱟ ᱢᱟᱝᱠᱤᱲᱤᱭᱟᱹ ᱛᱤᱠᱤᱱ ᱫᱩ ᱫᱮᱞᱟ ᱠᱟᱛᱮ ᱟᱹᱠᱤᱱ ᱯᱟᱦᱴᱟ ᱠᱷᱚᱱ ᱞᱮᱯᱴᱚᱯ ᱠᱤᱱ ᱮᱢᱟ ᱫᱮᱭᱟ, ᱚᱱᱟ ᱥᱟᱶᱛᱮ ᱚᱱᱮᱥᱟ ᱨᱮ ᱢᱟᱪᱮᱛ ᱞᱮᱠᱟ ᱛᱮᱠᱤᱱ ᱮᱢ ᱪᱟᱞ ᱟᱫᱮᱭᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ସୂଚନା ଦିଅନ୍ତୁ। ହଁ, ଆମର ପିଭିଟିଜି ଗ୍ରୁପ, ମାନକଡ଼ିଆ ଜାତି ତରଫରୁ, ଶ୍ରୀଯୁକ୍ତ ବାୟା ମାନକଡ଼ିଆ ବହୁତ ଭଲ ପାଠ ପଢ଼ିଥିଲେ, ବଟ୍ କେଉଁ କାରଣରୁ ସେ +3 ଏକ୍ଜାମ୍ ଦେଇପାରିନଥିଲେ ଫ୍ୟାମିଲି ପ୍ରୋବ୍ଲେମ୍ ଯୋଗୁଁ। ଆଣ୍ଡ ସେ କିଛି ତାଙ୍କର ଭଲ ଲାଇଭଲିହୁଡ଼ର ସୋର୍ସ ନଥିଲା, ସେ ଚାଷରେ ବି କୋଉଠି କୋଉଠି କାମ କରୁଥିଲେ। ଯେହେତୁ ଏତେ ଭଲ ପାଠ ପଢ଼ିଛନ୍ତି, ଆଜି ଆମେ ତାଙ୍କୁ ଗୋଟେ ଟିଚର ହିସାବରେ ଏଙ୍ଗେଜ୍ କରିଛୁ, ଯେଉଁ ଅନ୍ୱେଷା ସ୍କୁଲ ଉଦଲାରେ ଅଛି। ସେଥିରେ ଅନ୍ୱେଷାର ସ୍କିମ୍‌ର ଯେଉଁ ପିଲାମାନେ ଅଛନ୍ତି, ତାଙ୍କୁ ସେ ପାଠ ପଢ଼ାଇବେ। ଆଣ୍ଡ ତାଙ୍କୁ ଗୋଟେ ଟିଚର ଭଳିଆ ଆଜି ଏଙ୍ଗେଜ୍ କରାଯାଇଛି, ଟିଚରର ଚାକିରି ଦିଆଯାଇଛି। ଆଣ୍ଡ ମୁଁ ଆଶା କରୁଛି କି ଯେମିତି ସେ ନିଜ ଭଲରେ ପାଠ ପଢ଼ିଥିଲେ ନିଜେ, ଆଉ ପିଲାମାନଙ୍କୁ ବି ଭଲରେ ପାଠ ପଢ଼ାଇ ପାରିବେ। ତାଙ୍କର ଫ୍ୟୁଚର ପ୍ରଗତି ପାଇଁ ଆମେ ତାଙ୍କୁ ଗୋଟେ ଲ୍ୟାପଟପ୍ ବି ଆଜି ପ୍ରଦାନ କରିଛୁ। ସେ ଲ୍ୟାପଟପ୍ ୟୁଜ୍ କରିକି ନୂଆ ଟେକ୍ନୋଲୋଜି ଶିଖିପାରିବେ, ନୂଆ ସ୍କିଲ୍ ଶିଖିପାରିବେ ଆଣ୍ଡ ଯେଉଁ ପିଲାମାନଙ୍କୁ ପାଠ ପଢ଼ାଇବେ ତାଙ୍କୁ ବି ଭଲ ଭଲ ସ୍କିଲ୍ ଶିଖାଇବେ। ସୋ ଶ୍ରୀଯୁକ୍ତ ବାୟା ମାନକଡ଼ିଆକୁ ମୁଁ ଆଜି ବହୁତ ଶୁଭେଚ୍ଛା ଜଣାଉଛି ଆଣ୍ଡ ତାଙ୍କର ଉଜ୍ଜ୍ୱଳ ଜୀବନ ପାଇଁ କାମନା କରୁଛି। ᱤᱧᱟᱹᱜ ᱧᱩᱛᱩᱢ ᱵᱟᱭᱟ ᱵᱤᱨᱦᱚᱲ ᱟᱨ ᱠᱚᱯᱛᱤᱯᱚᱫᱟ PS, district Mayurbhanj. ᱡᱮᱦᱮᱛᱩ ᱦᱩᱰᱤᱧ ᱠᱷᱚᱱ ᱞᱟᱞᱯᱚᱴᱟᱜ ᱵᱩᱨᱩᱧ ᱪᱟᱞᱟᱜ ᱠᱟᱱ ᱛᱟᱦᱮᱸᱫ, ᱛᱟ ᱥᱚᱭᱛᱚ ᱡᱮᱛᱮ 2010 ᱢᱚᱥᱤᱦᱟ ᱨᱮ ᱢᱮᱴᱨᱤᱠ ᱤᱧ ᱯᱟᱥ ᱠᱮᱜᱼᱟ, ᱠᱷᱮᱛ ᱵᱟᱹᱫᱽ ᱦᱚᱲᱟᱜ ᱠᱚᱧ ᱠᱟᱹᱢᱤ ᱪᱟᱞᱟᱜᱼᱟ, ᱫᱷᱤᱨᱤ ᱫᱟᱫᱟᱞ ᱦᱚᱸᱧ ᱪᱟᱞᱟᱜ ᱜᱮᱭᱟ, ᱟᱨ ᱴᱨᱟᱠᱴᱚᱨ ᱠᱚᱨᱮ ᱞᱮᱵᱚᱨ ᱤᱧ ᱠᱟᱹᱢᱤᱭᱮᱫ ᱛᱟᱦᱮᱸᱫ᱾ ᱡᱮᱦᱮᱛᱩ ᱥᱚᱨᱠᱟᱨᱟᱜ ᱯᱨᱚᱥᱟᱥᱚᱱ ᱚᱱᱩᱥᱟᱨᱮ ᱯᱞᱟᱥ 2ᱧ ᱯᱟᱥ ᱠᱮᱜᱼᱟ, ᱡᱚᱠᱷᱚᱱ ᱟᱵᱚᱭᱤᱡ ᱥᱚᱨᱳᱡᱽ ᱠᱩᱢᱟᱨ ᱥᱮᱴᱷᱤ ᱥᱟᱨ ᱠᱤᱱ ᱛᱟᱦᱮᱸ ᱠᱟᱱᱟ, ᱩᱱᱠᱤᱱ ᱦᱚᱸ ᱟᱹᱰᱤ ᱠᱤᱱ ᱦᱮᱞᱯ ᱞᱤᱫᱤᱧᱟ᱾ ᱟᱨ ᱚᱱᱱᱮᱥᱚᱱ NGO ᱨᱮᱱ ᱠᱚᱢᱞᱟᱠᱟᱱᱛ ᱞᱮᱝᱠᱟ ᱜᱚᱢᱠᱮ ᱛᱤᱠᱤᱱ, ᱩᱱᱠᱤᱱ ᱦᱚᱸ ᱟᱹᱰᱤ ᱠᱤᱱ ᱤᱧᱟᱹᱜ ᱜᱩᱨᱩᱛᱛᱚᱯᱩᱨᱱᱚ ᱫᱟᱭᱤᱛᱛᱚ ᱠᱤᱱ ᱤᱫᱤ ᱞᱮᱫᱼᱟ᱾ ᱛᱮᱦᱮᱧ ᱤᱧ ᱯᱞᱟᱥ 2 ᱥᱮᱠᱮᱱᱰ ᱤᱭᱟᱨ ᱯᱟᱥ ᱠᱟᱛᱮ ᱯᱞᱟᱥ 3, 1+1+2 ᱨᱮ ᱯᱟᱥ ᱯᱚᱨᱮ, ᱡᱩᱠᱛᱚ 3 ᱡᱚᱦᱚᱜ ᱫᱚᱧ ᱯᱚᱨᱤᱠᱠᱷᱟ ᱵᱟᱹᱧ ᱮᱢ ᱫᱟᱲᱮᱭᱟᱫᱟ, ᱡᱟᱦᱟᱸ ᱯᱷᱚᱲᱚ ᱨᱮᱠᱤ ᱯᱚᱨᱤᱵᱟᱨᱟᱜ ᱤᱧᱟᱹᱜ ᱩᱯᱨᱮ ᱢᱟᱱᱮ ᱵᱚᱡᱷᱚᱭᱮᱱᱟ᱾ ᱵᱚᱡᱷᱚᱭᱮᱱ ᱠᱷᱟᱱ ᱯᱚᱨᱤᱠᱠᱷᱟ ᱠᱚ ᱵᱟᱹᱧ ᱮᱢ ᱫᱟᱲᱮᱭᱟᱫᱟ᱾ ᱤᱱᱟᱹ ᱛᱟᱭᱚᱢ ᱯᱞᱟᱥ 3 ᱯᱷᱟᱭᱱᱟᱞ ᱤᱭᱟᱨ ᱫᱚ ᱵᱮᱠ ᱛᱟᱦᱮᱸᱭᱮᱱ ᱛᱤᱧᱟᱹ᱾ ᱡᱟᱦᱟᱸ ᱯᱚᱨᱮ ᱱᱚᱜᱼᱚᱭ 2021 ᱢᱚᱥᱤᱦᱟ ᱨᱮ ᱱᱟᱦᱟᱜ ᱟᱵᱚᱱ ᱰᱤᱥᱴᱨᱤᱠᱴ ᱣᱮᱞᱯᱷᱮᱭᱟᱨ ᱚᱯᱷᱤᱥᱟᱨ ᱟᱨ ᱠᱚᱞᱮᱠᱴᱚᱨ ᱜᱚᱢᱠᱮ ᱛᱤᱠᱤᱱ, ᱩᱱᱠᱤᱱ ᱦᱚᱦᱚ ᱠᱟᱛᱮ ᱟᱵᱚ ᱚᱱᱮᱥᱟ ᱥᱠᱩᱞ ᱨᱮ ᱢᱤᱫᱴᱟᱝ ᱥᱤᱠᱠᱷᱚᱠ ᱦᱤᱥᱟᱹᱵ ᱛᱮᱠᱤᱱ ᱫᱟᱭᱤᱛᱛᱚ ᱮᱢᱟᱫᱤᱧᱟ᱾ ᱟᱨ ᱚᱱᱟ ᱥᱟᱶᱛᱮ ᱞᱮᱯᱴᱚᱯ ᱢᱤᱫᱴᱟᱝ ᱠᱤᱱ ᱮᱢ ᱠᱟᱫᱤᱧᱟ᱾ ᱚᱱᱟ ᱤᱧ ᱟᱹᱰᱤ ᱨᱟᱹᱥᱠᱟᱹ ᱜᱮ, ᱥᱟᱱᱟᱢ ᱠᱚ ᱟᱹᱰᱤ ᱨᱟᱹᱥᱠᱟᱹ ᱜᱮᱧ ᱱᱮᱦᱚᱨ ᱟᱠᱚ ᱠᱟᱱᱟ ᱡᱮ ᱤᱧ ᱪᱮᱫ ᱞᱮᱠᱟ ᱟᱞᱮ ᱨᱮᱱ ᱡᱟᱹᱛᱤ ᱵᱷᱟᱹᱭ ᱵᱤᱨᱦᱚᱲ ᱜᱤᱫᱽᱨᱟᱹ ᱠᱚ ᱤᱧ ᱪᱮᱫ ᱞᱮᱠᱟ ᱛᱮᱦᱮᱧ ᱠᱚᱢ ᱚᱞ ᱠᱟᱛᱮᱧ ᱪᱟᱹᱠᱨᱤ ᱧᱟᱢ ᱟᱠᱟᱫᱼᱟ, ᱤᱧ ᱠᱷᱚᱱ ᱟᱯᱮ ᱡᱟᱹᱥᱛᱤ ᱚᱞ ᱞᱮᱠᱷᱟᱱ ᱟᱯᱮ ᱤᱧ ᱠᱷᱚᱱ ᱚᱯᱷᱤᱥᱟᱨ ᱯᱮ ᱵᱮᱱᱟᱣ ᱫᱟᱲᱮᱭᱟᱜᱼᱟ ᱠᱤᱝᱵᱟ ᱥᱮᱬᱟ ᱥᱮᱬᱟ ᱪᱟᱹᱠᱨᱤ ᱯᱮ ᱧᱟᱢ ᱫᱟᱲᱮᱭᱟᱜᱼᱟ᱾ ᱚᱱᱟ ᱤᱫᱤ ᱠᱟᱛᱮ ᱤᱧ ᱟᱹᱰᱤ ᱟᱹᱰᱤ ᱟᱞᱮ ᱵᱤᱨᱦᱚᱲ ᱡᱟᱹᱛᱤ ᱨᱮᱱ ᱜᱤᱫᱽᱨᱟᱹ ᱠᱚ ᱥᱟᱱᱟᱢ ᱠᱚ ᱟᱭᱳ ᱵᱟᱵᱟ ᱠᱚᱦᱚᱸᱧ ᱡᱚᱦᱟᱨ ᱟᱠᱚ ᱠᱟᱱᱟ᱾ ᱟᱹᱞᱤᱧ ᱫᱚ ᱠᱷᱩᱫᱤᱨᱟᱢ ᱥᱚᱨᱮᱱ᱾ ᱢᱤᱫᱴᱟᱝ ᱥᱟᱶᱛᱟ ᱥᱚᱝᱜᱚᱴᱷᱚᱱ ᱨᱮᱞᱤᱧ ᱠᱟᱹᱢᱤ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱡᱮᱞᱟ ᱨᱤᱱᱤᱡ ᱜᱚᱰᱮᱛ ᱠᱟᱱᱟᱞᱤᱧ᱾ ᱜᱚᱢᱠᱮ, ᱵᱟᱰᱟᱭᱟᱵᱤᱱ ᱵᱟᱭᱟ ᱢᱟᱱᱠᱚᱲᱤᱭᱟ ᱢᱮᱱᱛᱮ ᱢᱤᱫᱴᱤᱡ ᱢᱟᱠᱚᱲᱤᱭᱟᱹ ᱡᱟᱹᱛᱤ ᱨᱤᱱᱤᱡ ᱠᱚᱲᱟ? ᱪᱮᱫ ᱵᱤᱱ ᱵᱟᱰᱟᱭᱟ ᱟᱨ ᱪᱮᱫ ᱟᱹᱠᱤᱱᱟᱜ? ᱦᱚᱸ, ᱩᱱᱠᱤᱱ ᱫᱚ ᱦᱩᱭᱩᱜ ᱠᱟᱱᱟ ᱟᱵᱚ ᱩᱲᱤᱥᱥᱟ ᱨᱮ ᱡᱟᱦᱟᱸ 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ, ᱚᱱᱟ 62 ᱯᱨᱚᱠᱟᱨ ᱟᱹᱫᱤᱵᱟᱹᱥᱤ ᱠᱷᱚᱱ ᱩᱱᱠᱤᱱ ᱫᱚ ᱦᱩᱭᱩᱜ ᱠᱟᱱᱟ ᱠᱤᱱ ᱢᱟᱠᱲᱤᱭᱟ ᱡᱚᱱᱚᱡᱟᱹᱛᱤ ᱨᱤᱱ ᱠᱟᱱᱟ ᱠᱤᱱ᱾ ᱟᱨ ᱩᱱᱠᱤᱱ ᱫᱚ ᱡᱚᱛᱚ ᱠᱷᱚᱱᱟᱜ ᱦᱩᱰᱤᱧ, ᱢᱟᱱᱮ ᱟᱵᱚ ᱟᱹᱫᱤᱵᱟᱹᱥᱤ ᱠᱷᱚᱱ ᱡᱚᱛᱚ ᱠᱷᱚᱱ ᱢᱟᱱᱮ ᱞᱟᱛᱟᱨ ᱫᱷᱟᱯ ᱨᱤᱱ ᱡᱟᱹᱛᱤ ᱠᱟᱱᱟ ᱠᱚ᱾ ᱛᱚ ᱩᱱᱠᱩ ᱫᱚ ᱵᱤᱨ ᱨᱮᱭᱟᱜ ᱞᱟᱲ ᱯᱚᱴᱟᱜ ᱠᱟᱛᱮ, ᱵᱟᱵᱮᱨ ᱟᱹᱠᱷᱨᱤᱧ ᱠᱟᱛᱮ ᱠᱚ ᱟᱹᱥᱩᱞᱚᱜ ᱠᱟᱱ ᱛᱟᱦᱮᱱᱚᱜ᱾ ᱚᱱᱠᱟᱱ ᱯᱚᱨᱤᱥᱛᱷᱤᱛᱤ ᱵᱷᱤᱛᱤᱨ ᱨᱮ ᱩᱱᱤ ᱵᱟᱭᱟ ᱢᱟᱠᱲᱤᱭᱟ ᱡᱟᱦᱳ ᱟᱹᱰᱤ ᱠᱚᱥᱴᱚ ᱛᱮ ᱚᱞ ᱠᱟᱛᱮ ᱯᱨᱚᱛᱷᱚᱢ ᱢᱮᱴᱨᱤᱠ ᱮ ᱯᱟᱥ ᱟᱠᱟᱫᱼᱟ᱾ ᱱᱚᱣᱟ ᱟᱵᱚ ᱩᱲᱤᱥᱥᱟ ᱨᱮ ᱩᱱᱤ ᱢᱤᱫᱴᱟᱝ ᱨᱮᱠᱚᱨᱰ ᱮ ᱵᱮᱱᱟᱣ ᱟᱠᱟᱫᱼᱟ ᱡᱮ ᱯᱨᱚᱛᱷᱚᱢ ᱩᱱᱤ ᱦᱩᱭᱩᱜ ᱠᱟᱱᱟ ᱢᱮᱴᱨᱤᱠᱩᱞᱮᱴ, ᱛᱟᱨᱯᱚᱨᱮ ᱯᱞᱟᱥ 2 ᱦᱚᱸᱭ ᱯᱟᱥ ᱟᱠᱟᱫᱼᱟ, ᱯᱞᱟᱥ 3 ᱥᱮᱠᱮᱱᱰ ᱤᱭᱟᱨ ᱫᱷᱟᱹᱵᱤᱡ ᱜᱮ ᱥᱮᱱ ᱫᱟᱲᱮᱭᱟᱜᱼᱟ, ᱟᱫᱚ ᱵᱟᱭ ᱥᱮᱱ ᱫᱟᱲᱮᱭᱟᱜᱼᱟ, ᱚᱲᱟᱜ ᱨᱮ ᱟᱹᱰᱤᱜᱟᱱ ᱚᱵᱷᱟᱵᱽ ᱚᱱᱟᱴᱚᱱ ᱵᱷᱤᱛᱤᱨ ᱨᱮ ᱩᱱᱤ ᱢᱟ ᱚᱞᱚᱜ ᱠᱟᱱ ᱛᱟᱦᱮᱱᱚᱜ ᱛᱚᱭ, ᱟᱫᱚ ᱚᱱᱟᱛᱮ ᱵᱟᱹᱜᱤ ᱠᱮᱜᱼᱟᱭ᱾ ᱵᱟᱹᱜᱤ ᱯᱚᱨᱮ ᱱᱤᱛᱚᱝ ᱦᱚᱸ ᱩᱱᱤ ᱫᱚ ᱟᱫᱚ ᱮᱱᱜᱮᱡᱽ ᱯᱷᱮᱱᱜᱮᱡᱽ ᱪᱮᱫ ᱦᱚᱸ ᱵᱟᱹᱱᱩᱜ ᱟᱱᱛᱮ ᱵᱟᱹᱫᱽ ᱠᱷᱮᱛ ᱨᱮ ᱱᱤᱛ ᱦᱚᱸ ᱱᱟᱞᱦᱟ ᱠᱟᱛᱮ ᱜᱮ ᱟᱹᱥᱩᱞᱚᱜ ᱠᱟᱱᱟᱭ᱾ ᱛᱚ ᱟᱸᱡᱚᱢᱚᱜ ᱠᱟᱱᱟ ᱱᱤᱛᱚᱜ ᱡᱟᱦᱳ ᱥᱚᱨᱠᱟᱨ ᱵᱟᱦᱟᱫᱩᱨ ᱠᱚᱞᱮᱠᱴᱚᱨ ᱢᱚᱦᱳᱫᱚᱭ ᱢᱤᱫᱴᱟᱝ ᱪᱟᱹᱠᱨᱤ ᱮᱢ ᱠᱟᱣᱫᱮᱭᱟ ᱱᱚᱜᱼᱚ ᱱᱟ ᱚᱨᱵᱟᱱ ᱮᱡᱩᱠᱮᱥᱚᱱ ᱦᱳᱥᱴᱮᱞ ᱨᱮ, ᱜᱤᱫᱽᱨᱟᱹ ᱠᱚᱣᱟᱜ ᱚᱱᱟ ᱯᱟᱨᱴ ᱴᱟᱭᱤᱢ ᱱᱚᱣᱟ ᱢᱟᱱᱮ ᱴᱤᱭᱩᱴᱚᱨ ᱞᱮᱠᱟ ᱱᱟᱦᱟᱜ, ᱱᱚᱣᱟ ᱜᱚᱵᱷᱢᱮᱱᱴ ᱮᱱᱜᱮᱡᱽ ᱜᱮ ᱱᱟᱦᱟᱜ, ᱚᱱᱟ ᱱᱟᱦᱟᱜ ᱮᱯᱚᱭᱮᱱᱴᱢᱮᱱᱴ ᱞᱮᱴᱟᱨ ᱚᱞᱨᱮᱰᱤ ᱧᱟᱢ ᱦᱩᱭ ᱟᱠᱟᱫᱼᱟ, ᱡᱚᱭᱮᱱ ᱦᱚᱸᱭ ᱡᱚᱭᱮᱱ ᱦᱩᱭ ᱟᱠᱟᱫᱼᱟ᱾ ᱜᱚᱢᱠᱮ, ᱟᱯᱮ ᱢᱟᱰᱣᱟ, ᱢᱟᱹᱡᱷᱤ ᱢᱟᱰᱣᱟ ᱯᱟᱦᱴᱟ ᱠᱷᱚᱱ ᱥᱟᱨᱦᱟᱣ ᱯᱮ ᱪᱟᱞ ᱟᱫᱮᱭᱟ? ᱱᱤᱦᱟᱹᱛᱤ, ᱡᱮᱦᱮᱛᱩ ᱟᱨ ᱢᱤᱫᱴᱟᱝ ᱟᱹᱫᱤᱵᱟᱹᱥᱤ ᱨᱮᱭᱟᱜ ᱥᱚᱝᱜᱚᱴᱷᱚᱱ ᱠᱟᱱᱟ ᱮᱵᱚᱝ ᱡᱮᱦᱮᱛᱩ ᱵᱟᱝ ᱠᱟᱱ ᱨᱮᱦᱚᱸ ᱢᱤᱫᱴᱟᱝ ᱟᱹᱫᱤᱵᱟᱹᱥᱤ ᱨᱤᱱᱤᱡ, ᱟᱹᱫᱤᱵᱟᱹᱥᱤ ᱡᱟᱹᱛᱤ ᱨᱤᱱᱤᱡ ᱢᱤᱫᱴᱟᱝ ᱠᱚᱲᱟ ᱠᱟᱱᱟᱭ ᱟᱨ ᱩᱱᱤ ᱢᱤᱫᱴᱟᱝ ᱟᱠᱚᱣᱟᱜ ᱡᱟᱹᱛᱤ ᱨᱮ ᱢᱤᱫᱴᱟᱝ ᱨᱮᱠᱚᱨᱰ ᱮ ᱵᱮᱱᱟᱣ ᱟᱠᱟᱫ, ᱡᱮᱦᱮᱛᱩ ᱚᱱᱟ ᱠᱷᱟᱹᱛᱤᱨ ᱛᱮ ᱩᱱᱤ ᱫᱚᱞᱮ ᱥᱟᱨᱦᱟᱣᱮ ᱠᱟᱱᱟ᱾ ᱟᱨᱦᱚᱸ ᱚᱱᱠᱟᱜᱮ ᱟᱵᱚ ᱡᱟᱹᱛᱤ, ᱟᱹᱫᱤᱵᱟᱹᱥᱤ ᱡᱟᱹᱛᱤ ᱚᱱᱠᱟᱜᱮ ᱟᱨᱦᱚᱸ ᱪᱮᱫ ᱞᱮᱠᱟ ᱨᱮᱵᱚᱱ ᱨᱟᱠᱟᱵ ᱟᱵᱚᱱ, ᱧᱮᱞᱟ ᱟᱹᱰᱤ ᱛᱟᱭᱚᱢ ᱨᱮ ᱮᱴᱟᱜ ᱡᱟᱹᱛ ᱠᱷᱚᱱ ᱢᱮᱱᱟᱜ ᱵᱚᱱᱟ, ᱚᱱᱟ ᱠᱷᱟᱹᱛᱤᱨ ᱛᱮ ᱟᱹᱞᱤᱧ ᱯᱟᱦᱴᱟ ᱠᱷᱚᱱ, ᱥᱚᱝᱜᱚᱴᱷᱚᱱ ᱯᱟᱦᱴᱟ ᱠᱷᱚᱱ ᱞᱤᱧ ᱥᱟᱨᱦᱟᱣᱮ ᱠᱟᱱᱟ᱾ ᱛᱮᱥᱟᱨ ᱠᱷᱚᱵᱚᱨ, ᱪᱟᱞᱟᱣᱮᱱ 6 ᱚᱜᱚᱥᱴ ᱦᱤᱞᱳᱜ ᱢᱚᱰᱰᱟ ᱵᱞᱚᱠ ᱦᱚᱨᱮᱠᱨᱤᱥᱱᱚᱯᱩᱨ ᱟᱹᱛᱩ ᱛᱮ ᱡᱷᱟᱲᱠᱷᱚᱸᱰ ᱠᱷᱚᱱ ᱠᱚ ᱯᱟᱨᱚᱢ ᱦᱮᱡ ᱟᱠᱟᱱ ᱜᱟᱫᱮᱞ ᱦᱟᱹᱛᱤ ᱵᱷᱤᱛᱤᱨ ᱠᱷᱚᱱ ᱢᱚᱬᱮ ᱜᱚᱴᱟᱝ ᱦᱟᱹᱛᱤ ᱴᱚᱞᱟ ᱥᱮᱱ ᱠᱚ ᱵᱚᱞᱚ ᱞᱮᱱᱟ᱾ ᱜᱳᱯᱟᱞ ᱥᱚᱨᱮᱱ, ᱢᱚᱝᱜᱽᱞᱟ ᱦᱟᱸᱥᱫᱟ, ᱪᱚᱨᱚᱱ ᱦᱮᱢᱵᱨᱚᱢ ᱛᱟᱠᱚᱣᱟᱜ ᱚᱲᱟᱜ ᱫᱩᱣᱟᱹᱨ ᱨᱟᱹᱯᱩᱫ ᱥᱟᱶᱛᱮ ᱦᱩᱲᱩ ᱪᱟᱣᱞᱮ ᱠᱚᱠᱚ ᱡᱚᱢ ᱞᱮᱫᱼᱟ᱾ ᱚᱲᱟᱜ ᱨᱟᱹᱯᱩᱫ ᱟᱠᱟᱱ ᱜᱷᱟᱨᱚᱸᱡᱽ ᱛᱮ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱧᱟᱢᱚᱜ ᱢᱟ ᱢᱮᱱᱛᱮ ᱠᱚ ᱟᱹᱨᱡᱤ ᱟᱠᱟᱫᱼᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾